ᱢᱤᱫᱴᱟᱝ ᱫᱟᱲᱮ ᱵᱚᱱ ᱥᱟᱧᱪᱟᱣ ᱟᱭᱟ᱾ ᱱᱤᱭᱟᱹ ᱜᱮ ᱥᱟᱨᱴᱤᱯᱷᱤᱠᱮᱴ ᱨᱮᱱᱟᱜ ᱡᱚᱥ ᱫᱚ ᱛᱟᱦᱮᱸ ᱫᱟᱲᱮᱭᱟᱜᱼᱟ᱾ ᱟᱵᱚ ᱡᱩᱫᱤ ᱵᱷᱟᱹᱨᱭᱟᱹ ᱫᱚᱢᱮ ᱵᱚᱱ ᱜᱚᱜ ᱟᱠᱚᱣᱟ, ᱥᱤᱞᱮᱵᱟᱥ ᱫᱚᱢᱮ ᱵᱚᱱ ᱠᱮᱴᱮᱡᱟ, ᱠᱮᱴᱮᱡ ᱜᱟᱱᱚᱜᱼᱟ, ᱢᱮᱱᱠᱷᱟᱱ ᱚᱸᱰᱮ ᱠᱷᱚᱱ ᱩᱱᱠᱩ ᱯᱚᱨᱮᱨ ᱯᱟᱹᱣᱲᱤ ᱵᱟᱠᱚ ᱛᱟᱲᱟᱢ ᱫᱟᱲᱮᱭᱟᱜᱼᱟ᱾ ᱠᱟᱨᱚᱱ ᱦᱩᱭᱩᱜ ᱠᱟᱱᱟ, ᱥᱤᱞᱮᱵᱟᱥ ᱡᱟᱦᱟᱸ ᱛᱤᱱᱟᱹᱜ ᱠᱮᱴᱮᱡᱚᱜᱼᱟ ᱥᱮ, ᱱᱩᱠᱩ ᱫᱚ ᱜᱤᱫᱽᱨᱟᱹ ᱪᱮᱫ ᱦᱚᱸ ᱵᱟᱠᱚ ᱵᱟᱰᱟᱭᱟ᱾ ᱵᱟᱝ ᱵᱟᱰᱟᱭ ᱜᱤᱫᱽᱨᱟᱹ ᱡᱚᱠᱷᱚᱱ ᱵᱷᱟᱹᱨᱭᱟᱹᱢ ᱞᱟᱫᱮᱭᱟᱭᱟ, ᱮᱱᱠᱷᱟᱱ ᱫᱚ ᱩᱱᱠᱩ ᱫᱚ ᱟᱨᱦᱚᱸ ᱛᱟᱦᱚᱸ ᱠᱚ ᱫᱟᱵᱩᱜᱼᱟ ᱥᱮ ᱛᱟᱭᱚᱢ ᱥᱮᱫ ᱠᱚ ᱯᱟᱹᱪᱷᱞᱟᱹᱜᱼᱟ, ᱞᱟᱦᱟ ᱥᱮᱫ ᱞᱟᱦᱟ ᱨᱮᱱᱟᱜ ᱫᱟᱲᱮ ᱵᱟᱠᱚ ᱧᱟᱢᱟ᱾ ᱯᱳᱭᱞᱳ ᱠᱟᱛᱷᱟ ᱦᱩᱭᱩᱜ ᱠᱟᱱᱟ, ᱟᱵᱚ ᱜᱤᱫᱽᱨᱟᱹ ᱱᱚᱰᱮ ᱫᱚ ᱪᱟᱪᱚ ᱰᱤᱰᱤᱭᱮᱫ ᱠᱚᱣᱟ ᱵᱚᱱ ᱥᱟᱨᱴᱤᱯᱷᱤᱠᱮᱴ ᱨᱮ, ᱮᱱᱠᱷᱟᱱ ᱫᱚ ᱯᱳᱭᱞᱳ ᱛᱮᱫᱚ ᱡᱟᱦᱟᱸ ᱤᱱᱴᱨᱳᱰᱟᱠᱥᱚᱱ ᱴᱟᱭᱤᱯ ᱨᱮᱱᱟᱜ ᱜᱮ ᱥᱤᱞᱮᱵᱟᱥ ᱨᱮ ᱮᱢ ᱞᱟᱹᱠᱛᱤ ᱠᱟᱱᱟ, ᱮᱵᱚᱝ ᱠᱤᱪᱷᱩ ᱚᱸᱰᱮ ᱠᱷᱚᱱ ᱛᱮ ᱱᱮᱠᱥᱴ ᱞᱮᱵᱮᱞ ᱨᱮ ᱪᱟᱞᱟᱜ ᱞᱟᱹᱜᱤᱫ ᱛᱮ ᱡᱟᱦᱟᱸ ᱥᱤᱠᱷᱱᱟᱹᱛ ᱟᱵᱚ ᱱᱚᱰᱮ ᱠᱷᱚᱱ ᱵᱚᱱ ᱮᱢᱟ ᱠᱚᱣᱟ᱾ ᱡᱷᱚᱛᱚ ᱨᱮᱱᱟᱜ ᱜᱮ ᱴᱟᱪ ᱫᱚ ᱛᱟᱦᱮᱱᱟ᱾ ᱛᱮᱦᱮᱧ ᱱᱚᱣᱟ ᱯᱟᱹᱨᱥᱤ ᱥᱮᱬᱟ ᱨᱮᱱᱟᱜ, ᱪᱤᱠᱤ ᱥᱮᱬᱟ ᱨᱮᱱᱟᱜ ᱥᱟᱶᱦᱮᱫ ᱤᱫᱤ ᱠᱟᱛᱮ ᱱᱟᱥᱮᱱᱟᱜ, ᱟᱨ ᱞᱟᱠᱪᱟᱨ ᱡᱟᱦᱟᱸ ᱞᱮᱠᱟ ᱜᱚᱢᱠᱮ ᱛᱟᱠᱚ ᱠᱚ ᱞᱟᱹᱭ ᱠᱮᱜᱼᱟ, ᱮᱱᱠᱷᱟᱱ ᱫᱚ ᱞᱟᱠᱪᱟᱨ ᱨᱮᱱᱟᱜ ᱦᱚᱸ ᱱᱟᱥᱮᱱᱟᱜ ᱴᱟᱪ ᱟᱵᱚ ᱵᱚᱱ ᱫᱚᱦᱚᱭᱟ᱾ ᱮᱸᱰᱮᱠᱷᱟᱱ ᱟᱨ ᱚᱱᱟ ᱥᱟᱶ ᱜᱨᱟᱢᱟᱨ ᱡᱩᱫᱤ ᱜᱤᱫᱽᱨᱟᱹ ᱵᱟᱭ ᱵᱟᱲᱟᱭ ᱫᱟᱲᱮᱭᱟᱜᱼᱟ, ᱮᱱᱠᱷᱟᱱ ᱫᱚ ᱩᱱᱤ ᱞᱟᱦᱟ ᱯᱟᱹᱨᱥᱤ ᱵᱟᱭ ᱥᱮᱬᱟ ᱫᱟᱲᱮᱭᱟᱜᱼᱟ ᱥᱮ ᱵᱟᱭ ᱠᱮᱴᱮᱡᱚᱜᱼᱟ ᱯᱟᱹᱨᱥᱤ ᱥᱮᱬᱟ ᱨᱮ᱾ ᱚᱛᱚᱮᱵ ᱱᱚᱝᱠᱟ ᱠᱟᱛᱮ ᱡᱩᱫᱤ ᱟᱵᱚ ᱥᱤᱞᱮᱵᱟᱥ 5 ᱠᱨᱮᱰᱤᱴ, ᱢᱚᱬᱮ ᱜᱚᱴᱟᱝ ᱦᱟᱹᱴᱤᱧ ᱨᱮ ᱦᱟᱹᱴᱤᱧ ᱜᱟᱱᱚᱜᱼᱟ, 4 ᱠᱨᱮᱰᱤᱴ ᱠᱟᱛᱮ, ᱮᱱᱠᱷᱟᱱ ᱫᱚ ᱢᱤᱫᱴᱟᱝ ᱫᱚ ᱪᱤᱠᱤ ᱥᱮ ᱱᱚᱣᱟ ᱡᱟᱦᱟᱸ ᱯᱟᱹᱨᱥᱤ ᱨᱮᱱᱟᱜ ᱩᱯᱨᱩᱢ ᱱᱤᱭᱟᱹ ᱫᱚᱦᱚ ᱜᱟᱱᱚᱜᱼᱟ, ᱤᱱᱟᱹ ᱞᱮᱠᱟᱛᱮ ᱨᱚᱱᱚᱲ ᱫᱚᱦᱚ ᱜᱟᱱᱚᱜᱼᱟ, ᱤᱱᱟᱹ ᱞᱮᱠᱟᱛᱮ ᱵᱷᱟᱥᱟ ᱥᱮᱬᱟ ᱞᱟᱹᱜᱤᱫ ᱛᱮ ᱵᱷᱟᱥᱟ ᱨᱮᱱᱟᱜ ᱵᱤᱵᱷᱤᱱᱱᱚ ᱨᱩᱯ ᱡᱟᱦᱟᱸ ᱢᱮᱱᱟᱜᱼᱟ, ᱱᱟᱥᱮᱱᱟᱜ ᱚᱱᱟ ᱵᱚᱱ ᱥᱮᱬᱟ ᱟᱠᱚᱣᱟ᱾ ᱥᱟᱶᱦᱮᱫ ᱨᱮᱱᱟᱜ ᱤᱫᱤ ᱠᱟᱛᱮ ᱠᱟᱹᱴᱤᱡ ᱵᱚᱱ ᱩᱯᱨᱩᱢ ᱠᱚᱣᱟ ᱟᱨ ᱞᱟᱠᱪᱟᱨ ᱤᱫᱤ ᱠᱟᱛᱮ ᱱᱟᱥᱮ ᱵᱚᱱ ᱩᱯᱨᱩᱢ ᱠᱚᱣᱟ᱾ ᱱᱚᱝᱠᱟᱱᱟᱜ ᱱᱟᱥᱮ ᱱᱟᱥᱮ ᱩᱯᱨᱩᱢ ᱞᱮᱠᱟᱱᱟᱜ ᱜᱮ ᱥᱤᱞᱮᱵᱟᱥ ᱨᱮᱵᱚᱱ ᱫᱚᱦᱚ ᱞᱮᱠᱷᱟᱱ ᱫᱚ ᱱᱟᱯᱟᱭᱚᱜᱼᱟ᱾ ᱟᱫᱚ ᱱᱚᱰᱮ ᱫᱤᱡᱚ ᱫᱟ ᱡᱟᱦᱟᱸ ᱞᱮᱠᱟ ᱫᱤᱡᱚ ᱯᱚᱫᱚ ᱫᱟ ᱞᱟᱹᱭ ᱠᱮᱜᱼᱟ ᱡᱮ ᱱᱚᱝᱠᱟ ᱡᱩᱫᱤ ᱯᱩᱱ ᱦᱚᱲ ᱛᱮ ᱵᱮᱱᱟᱣ ᱦᱩᱭᱩᱜᱼᱟ, ᱟᱫᱚ ᱚᱱᱟ ᱫᱚ ᱤᱭᱩᱱᱤᱵᱷᱟᱨᱥᱤᱴᱤ ᱛᱟᱞᱩ ᱵᱟᱹᱵᱩ ᱪᱮᱫ ᱤᱭᱟᱹ ᱮᱢ ᱠᱟᱣᱫᱮᱭᱟ, ᱢᱟᱱᱮ ᱤᱱᱥᱴᱨᱟᱠᱥᱚᱱ ᱮ ᱮᱢ ᱠᱟᱣᱫᱮᱭᱟ ᱡᱮ ᱛᱤᱱ ᱦᱚᱲ ᱟᱛᱮ ᱟᱯᱮ ᱯᱮ ᱠᱚᱢᱤᱴᱤ ᱨᱮ ᱛᱤᱱᱟᱹᱜ ᱦᱚᱲ ᱠᱚ ᱛᱟᱦᱮᱸ ᱫᱟᱲᱮᱭᱟᱜᱼᱟ, ᱚᱠᱚᱭ ᱠᱚᱠᱚ ᱛᱟᱦᱮᱸ ᱫᱟᱲᱮᱭᱟᱜᱼᱟ, ᱡᱩᱫᱤ ᱚᱱᱠᱟᱱᱟᱜ ᱤᱱᱥᱴᱨᱟᱠᱥᱚᱱ ᱠᱚ ᱮᱢ ᱠᱟᱣᱫᱮᱭᱟ, ᱛᱟᱦᱚᱞᱮ ᱚᱱᱟ ᱠᱷᱟᱱ ᱫᱚ ᱛᱟᱦᱚᱞᱮ ᱤᱭᱩᱱᱤᱵᱷᱟᱨᱥᱤᱴᱤ ᱞᱮᱠᱟᱛᱮ ᱠᱷᱟᱱ ᱵᱷᱟᱜᱮᱜᱼᱟ᱾ ᱟᱨ ᱡᱩᱫᱤ ᱟᱡ ᱜᱮ ᱫᱟᱭᱤᱛᱛᱚ ᱠᱚ ᱮᱢ ᱠᱟᱣᱫᱮᱭᱟ ᱡᱮ ᱟᱢᱜᱮ ᱥᱚᱨᱵᱚᱥᱚᱨᱵᱟ, ᱟᱢ ᱡᱟᱦᱟᱸᱢ ᱠᱚᱨᱟᱣᱟ, ᱠᱚᱨᱟᱣ ᱠᱟᱛᱮ ᱟᱞᱮ ᱫᱚ ᱮᱢᱟᱞᱮᱢ, ᱮᱱᱠᱷᱟᱱ ᱫᱚ ᱫᱤᱡᱚ ᱡᱟᱦᱟᱸᱭ ᱞᱟᱹᱭ ᱠᱮᱫᱟ, ᱚᱱᱟ ᱞᱮᱠᱟ ᱠᱟᱛᱮ ᱦᱚᱸ ᱠᱚᱨᱟᱣ ᱜᱟᱱᱚᱜᱼᱟ᱾ ᱟᱫᱚ ᱱᱤᱭᱟᱹ ᱠᱟᱛᱷᱟ ᱠᱟᱛᱮ ᱜᱤᱧ ᱢᱩᱪᱟᱹᱫᱮᱜᱼᱟ᱾ ᱟᱫᱚ ᱡᱮᱦᱮᱛᱩ ᱮᱨᱯᱚᱨᱮ ᱫᱚ ᱯᱨᱟᱭ ᱥᱤᱞᱮᱵᱟᱥ ᱫᱚ ᱟᱫᱚ ᱚᱱᱮ ᱡᱟᱦᱟᱸ ᱞᱮᱠᱟᱧ ᱞᱟᱹᱭ ᱠᱮᱫᱟ, ᱤᱱᱠᱟᱹ ᱜᱮ ᱤᱧᱟᱹᱜ ᱩᱭᱦᱟᱹᱨ ᱛᱮᱫᱚ᱾ ᱟᱨ ᱡᱟᱦᱟᱸ ᱞᱮᱠᱟ ᱥᱨᱤᱯᱚᱛᱤ ᱡᱟᱦᱟᱸ ᱞᱮᱠᱟᱭ ᱞᱟᱹᱭ ᱠᱮᱜᱼᱟ ᱡᱮ ᱚᱱᱟ ᱠᱳᱨᱥ ᱨᱮᱱᱟᱜ ᱰᱤᱡᱟᱭᱤᱱ ᱤᱫᱤ ᱠᱟᱛᱮ, ᱚᱱᱠᱟ ᱠᱷᱟᱱ ᱫᱚ ᱱᱟᱯᱟᱭᱚᱜ ᱞᱮᱠᱟ ᱤᱧ ᱦᱚᱧ ᱵᱩᱡᱷᱟᱹᱣᱮᱫᱼᱟ᱾ ᱢᱟ ᱮᱱᱠᱷᱟᱱ ᱥᱟᱱᱟᱢ ᱠᱚᱜᱮ ᱟᱨᱦᱚᱸ ᱫᱚᱦᱲᱟ ᱛᱮ ᱡᱚᱦᱟᱨ ᱪᱟᱞ ᱠᱟᱛᱮ ᱱᱤᱛᱚᱜ ᱠᱟᱛᱷᱟᱧ ᱢᱩᱪᱟᱹᱫᱮᱫ ᱛᱟᱵᱚᱱᱟ᱾ ᱟᱹᱰᱤ ᱱᱟᱯᱟᱭ, ᱟᱹᱰᱤ ᱥᱟᱯᱷᱟ ᱯᱩᱥᱴᱟᱹᱣ ᱛᱮ ᱜᱟᱞᱢᱟᱨᱟᱣ ᱟᱸᱡᱚᱢ ᱵᱚᱱᱟᱭ ᱢᱟᱱᱚᱛᱟᱱ ᱟᱵᱚᱨᱮᱱ ᱯᱨᱚᱯᱷᱮᱥᱚᱨ ᱯᱷᱚᱴᱤᱠ ᱢᱩᱨᱢᱩ ᱜᱚᱢᱠᱮ᱾ ᱟᱹᱰᱤ ᱟᱹᱰᱤ ᱥᱟᱨᱦᱟᱣ ᱤᱧ ᱵᱟᱰᱟᱭ ᱦᱚᱪᱚᱭᱮᱭᱟ᱾ ᱟᱨ ᱡᱟᱦᱟᱸ ᱠᱚ ᱠᱟᱛᱷᱟ ᱟᱵᱚ ᱵᱚᱱ ᱜᱟᱞᱢᱟᱨᱟᱣ ᱠᱮᱫᱟ, ᱚᱱᱟ ᱪᱮᱛᱟᱱ ᱨᱮᱦᱚᱸ ᱠᱤᱪᱷᱩ ᱟᱨᱚ ᱦᱚᱭᱛᱳ ᱟᱹᱰᱤᱜᱟᱱ ᱠᱞᱤᱭᱟᱨᱤᱯᱷᱤᱠᱮᱥᱚᱱ ᱟᱵᱚ ᱱᱚᱰᱮ ᱟᱹᱜᱩᱣᱟᱫ ᱵᱚᱱᱟᱭ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱛᱚ ᱱᱤᱛᱚᱜ ᱡᱟᱦᱟᱸ ᱠᱟᱛᱷᱟ ᱦᱟᱸᱜ ᱱᱚᱰᱮ ᱦᱤᱡᱩᱜᱚᱜ ᱠᱟᱱᱟ, ᱡᱟᱦᱟᱸ ᱫᱚ ᱟᱵᱚ ᱥᱤᱞᱮᱵᱟᱥ ᱵᱚᱱ ᱵᱮᱨᱮᱫᱟ, ᱚᱱᱟ ᱦᱤᱥᱟᱹᱵ ᱛᱮ ᱤᱭᱩᱱᱤᱵᱷᱟᱨᱥᱤᱴᱤ ᱨᱮᱭᱟᱜ ᱡᱟᱦᱟᱸ ᱩᱭᱦᱟᱹᱨ ᱵᱷᱟᱵᱽᱱᱟ ᱚᱠᱟ ᱞᱮᱠᱟ ᱢᱮᱱᱟᱜᱼᱟ, ᱩᱱᱠᱩᱣᱟᱜ ᱤᱱᱥᱴᱨᱟᱠᱥᱚᱱ ᱪᱮᱫ ᱢᱮᱱᱟᱜᱼᱟ, ᱱᱚᱜᱼᱚ ᱱᱚᱣᱟ ᱪᱮᱛᱟᱱ ᱨᱮᱦᱚᱸ ᱠᱤᱪᱷᱩ ᱟᱵᱚ ᱰᱤᱯᱮᱱᱰ ᱮ ᱠᱟᱱᱟᱭ᱾ ᱡᱟᱦᱟᱸ ᱫᱚ ᱠᱨᱮᱰᱤᱴ ᱨᱮᱭᱟᱜ ᱠᱟᱛᱷᱟ ᱞᱟᱹᱭ ᱦᱩᱭᱩᱜ ᱠᱟᱱ ᱛᱟᱦᱮᱸᱫ, 20 ᱠᱨᱮᱰᱤᱴ ᱥᱮ ᱚᱱᱟ ᱠᱷᱚᱱ ᱩᱱᱠᱩ ᱠᱚᱢ ᱥᱮ ᱰᱷᱮᱨ ᱥᱮ ᱪᱮᱫ ᱠᱚ ᱞᱮᱠᱟ ᱠᱚ ᱪᱤᱱᱛᱟᱹ ᱵᱷᱟᱵᱽᱱᱟ ᱟᱠᱟᱫᱟ᱾ ᱮᱵᱚᱝ ᱚᱱᱟ ᱥᱤᱞᱮᱵᱟᱥ ᱠᱚᱢᱤᱴᱤ ᱵᱤᱥᱚᱭ ᱛᱮᱦᱚᱸ ᱯᱷᱚᱴᱤᱠ ᱵᱟᱵᱩᱭ ᱞᱟᱹᱭ ᱠᱮᱫᱟ ᱡᱟᱦᱟᱸ ᱠᱟᱛᱷᱟ, ᱟᱫᱚ ᱚᱠᱟ ᱞᱮᱠᱟ ᱠᱟᱛᱮ ᱜᱚᱴᱷᱚᱱ ᱨᱮᱭᱟᱜ ᱠᱳᱱᱳ ᱤᱱᱥᱴᱨᱟᱠᱥᱚᱱ ᱢᱮᱱᱟᱜᱼᱟ ᱥᱮ ᱵᱟᱝ ᱤᱭᱩᱱᱤᱵᱷᱟᱨᱥᱤᱴᱤ ᱯᱟᱦᱴᱟ ᱠᱷᱚᱱᱟᱜ? ᱟᱫᱚ ᱱᱚᱣᱟ ᱪᱮᱛᱟᱱ ᱨᱮ ᱤᱧ ᱜᱟᱞᱢᱟᱨᱟᱣ ᱫᱚᱦᱚᱭ ᱞᱟᱹᱜᱤᱫ ᱤᱧ ᱱᱮᱦᱚᱨᱟᱭ ᱠᱟᱱᱟ ᱟᱵᱚ ᱤᱭᱩᱱᱤᱵᱷᱟᱨᱥᱤᱴᱤ ᱥᱚᱸᱜᱮ ᱡᱟᱦᱟᱸᱭ ᱡᱩᱠᱛᱚ ᱢᱮᱱᱟᱭ ᱛᱟᱵᱚᱱᱟ, ᱚᱸᱰᱮᱱᱤᱡ ᱯᱨᱚᱯᱷᱮᱥᱚᱨ ᱢᱟᱱᱚᱛᱟᱱ ᱛᱟᱞᱚ ᱵᱮᱥᱨᱟ᱾ ᱱᱤᱭᱟᱹ ᱠᱚ ᱠᱟᱛᱷᱟ ᱪᱮᱛᱟᱱ ᱨᱮ ᱟᱢ ᱱᱟᱥᱮᱱᱟᱜ ᱮᱢ ᱠᱞᱤᱭᱟᱨ ᱞᱮᱵᱚᱱ ᱠᱷᱟᱱ ᱟᱨᱦᱚᱸ ᱱᱟᱯᱟᱭ ᱠᱚᱜᱼᱟ᱾ ᱢᱟᱱᱚᱛᱟᱱ ᱛᱟᱞᱚ ᱵᱮᱥᱨᱟ᱾ ᱡᱚᱛᱚ ᱜᱮ ᱟᱨᱦᱚᱸ ᱢᱤᱫ ᱫᱚᱢ ᱡᱚᱦᱟᱨ᱾ ᱚᱠᱟ ᱠᱚ ᱵᱤᱥᱚᱭ ᱨᱟᱠᱟᱵ ᱮᱱ ᱛᱟᱵᱚᱱᱟ, ᱚᱱᱟ ᱵᱤᱥᱚᱭ ᱨᱮ ᱵᱤᱥᱮᱥ ᱠᱚᱨᱮ ᱠᱨᱮᱰᱤᱴ ᱪᱮᱛᱟᱱ ᱛᱮ, ᱠᱨᱮᱰᱤᱴ ᱫᱚ ᱟᱵᱚ ᱤᱭᱩᱡᱤᱥᱤ ᱚᱠᱟᱴᱟᱜ ᱢᱟᱱᱱᱚᱛᱟ ᱢᱮᱱᱟᱜ ᱛᱟᱵᱚᱱᱟ, ᱚᱠᱟᱴᱟᱜ ᱥᱨᱤᱯᱚᱛᱤ ᱵᱟᱵᱩ ᱢᱮᱱ ᱠᱮᱫ ᱡᱮ ᱢᱤᱱᱤᱢᱟᱢ 20 ᱠᱨᱮᱰᱤᱴ, ᱚᱱᱟᱜᱮ ᱫᱚᱦᱚᱭ ᱦᱩᱭᱩᱜ ᱛᱟᱵᱚᱱᱟ᱾ ᱪᱮᱫᱟᱜ ᱥᱮ ᱤᱭᱩᱡᱤᱥᱤ ᱚᱠᱟᱴᱟᱜ ᱱᱚᱨᱢᱥ ᱵᱷᱮᱜᱟᱨ ᱫᱚ ᱵᱟᱵᱚ ᱪᱟᱞᱟᱜ ᱵᱚᱱ, ᱚᱠᱟᱴᱟᱜ ᱤᱭᱩᱡᱤ ᱢᱮᱱᱟᱜᱼᱟ ᱚᱱᱟᱜᱮ ᱪᱟᱞᱟᱜ᱾ ᱮᱠ ᱚᱱᱟ, ᱟᱨ ᱛᱟᱞᱳ ᱵᱟᱝ ᱟᱸᱡᱚᱢᱚᱜ ᱠᱟᱱ ᱛᱟᱢᱟ ᱨᱚᱲ᱾ ᱵᱟᱝ ᱟᱸᱡᱚᱢᱚᱜ ᱠᱟᱱᱟ ᱛᱟᱞᱳ ᱵᱟᱹᱵᱩ᱾ ᱦᱮᱸ, ᱦᱮᱞᱳ, ᱵᱟᱝ ᱟᱸᱡᱚᱢᱚᱜ ᱛᱟᱞᱳ ᱵᱟᱹᱵᱩ, ᱨᱚᱲ ᱫᱚᱦᱲᱟᱭ ᱢᱮ ᱱᱟᱥᱮᱱᱟᱜ, ᱯᱞᱮᱥ ᱪᱮᱧᱡᱽ ᱠᱟᱛᱮ᱾ ᱟᱸᱡᱚᱢᱚᱜ ᱠᱟᱱᱟ? ᱦᱮᱸ, ᱱᱤᱛ ᱟᱸᱡᱚᱢᱚᱜ ᱠᱟᱱᱟ᱾ ᱟᱨᱦᱚᱸ ᱵᱟᱝ ᱟᱸᱡᱚᱢᱚᱜ ᱠᱟᱱᱟ᱾ ᱚᱠᱟᱴᱟᱜ ᱥᱨᱤᱯᱚᱛᱤ ᱵᱟᱹᱵᱩ ᱢᱮᱱ ᱠᱮᱫ, ᱟᱸᱡᱚᱢ ᱮᱱᱟ? ᱦᱮᱸ, ᱦᱮᱸ, ᱟᱸᱡᱚᱢᱚᱜ ᱠᱟᱱᱟ᱾ ᱦᱮᱸ, ᱟᱸᱡᱚᱢᱚᱜ ᱠᱟᱱᱟᱧ ᱛᱚ? ᱦᱮᱸ, ᱟᱸᱡᱚᱢᱚᱜ ᱠᱟᱱᱟ᱾ ᱦᱮᱞᱳ, ᱟᱸᱡᱚᱢᱚᱜ ᱠᱟᱱᱟ ᱫᱤᱞᱤᱯ ᱫᱟ? ᱦᱮᱸ, ᱟᱸᱡᱚᱢᱚᱜ ᱠᱟᱱᱟ, ᱞᱟᱹᱭ ᱢᱮ᱾ ᱟᱪᱪᱷᱟ, ᱤᱧᱟᱹᱜ ᱜᱚᱞᱟ ᱱᱟᱥᱮ ᱤᱭᱟᱹ ᱠᱟᱱ ᱛᱤᱧᱟᱹ᱾ ᱵᱟᱹᱭᱥᱟᱹᱣ ᱧᱚᱜ ᱠᱟᱱ ᱛᱤᱧᱟᱹ᱾ ᱵᱟᱝ, ᱨᱚᱲ ᱫᱚ ᱴᱷᱤᱠ ᱜᱮ ᱨᱚᱲ ᱫᱟ, ᱚᱱᱟ ᱱᱮᱴᱣᱟᱨᱠ᱾ ᱟᱪᱪᱷᱟ, ᱠᱨᱮᱰᱤᱴ ᱱᱤᱭᱮᱛᱮ, ᱠᱨᱮᱰᱤᱴ ᱫᱚ ᱢᱤᱱᱤᱢᱟᱢ 20 ᱠᱨᱮᱰᱤᱴ ᱜᱮ ᱫᱚᱦᱚᱭᱟᱵᱚᱱ᱾ ᱠᱟᱨᱚᱱ ᱤᱭᱩᱡᱤᱥᱤ ᱚᱠᱟᱴᱟᱜ ᱢᱮᱱᱟᱜ ᱛᱟᱵᱚᱱᱟ ᱱᱚᱨᱢᱥ ᱨᱮ, ᱱᱤᱭᱚᱢ ᱨᱮ, ᱚᱱᱟ ᱜᱮ ᱫᱚᱦᱚᱭᱟᱵᱚᱱ᱾ ᱠᱟᱨᱚᱱ ᱮᱴᱟᱜ ᱰᱤᱯᱟᱨᱴᱢᱮᱱᱴ ᱪᱮᱫ ᱠᱚ ᱠᱚᱨᱟᱣ ᱮᱫᱟ, ᱚᱱᱟ ᱧᱮᱞ ᱠᱟᱛᱮ ᱵᱟᱝ ᱦᱩᱭᱩᱜ ᱛᱟᱵᱚᱱᱟ᱾ ᱟᱵᱚᱣᱟᱜ ᱚᱠᱟᱴᱟᱜ ᱢᱟᱱᱱᱚᱛᱟ ᱛᱟᱦᱮᱱ ᱛᱟᱵᱚᱱᱟ, ᱚᱱᱟ ᱜᱮ ᱠᱚᱨᱟᱣ ᱫᱚᱨᱠᱟᱨ ᱛᱟᱵᱚᱱᱟ᱾ ᱮᱠ᱾ ᱫᱩᱭ ᱦᱚᱪᱪᱷᱮ ᱥᱤᱞᱮᱵᱟᱥ ᱠᱚᱢᱤᱴᱤ, ᱚᱱᱟ ᱫᱚ ᱯᱩᱨᱟᱹᱯᱩᱨᱤ ᱤᱧ ᱜᱮ ᱵᱷᱟᱨ ᱠᱚ ᱫᱚᱦᱚ ᱟᱠᱟᱫᱤᱧᱟ᱾ ᱢᱤᱫᱴᱟᱝ ᱦᱮᱰ ᱛᱟᱦᱮᱱᱟᱭ, ᱟᱞᱮ ᱵᱟᱝᱞᱟ ᱰᱤᱯᱟᱨᱴᱢᱮᱱᱴ ᱨᱮ ᱦᱮᱰ ᱛᱟᱦᱮᱱᱟᱭ, ᱤᱱᱟᱹ ᱥᱟᱶᱛᱮ ᱡᱮᱠᱳᱱᱳ ᱤᱭᱩᱱᱤᱵᱷᱟᱨᱥᱤᱴᱤ ᱢᱮᱱᱠᱷᱟᱱ ᱢᱤᱱᱤᱢᱟᱢ ᱵᱟᱨ ᱦᱚᱲ ᱵᱟᱠᱷᱟᱱ ᱯᱮ ᱦᱚᱲ, ᱢᱤᱱᱤᱢᱟᱢ ᱵᱟᱨ ᱦᱚᱲ ᱥᱮ ᱯᱮ ᱦᱚᱲ, ᱟᱨ ᱤᱱᱛᱮ ᱟᱨ ᱤᱪᱪᱷᱟᱹ ᱢᱚᱛᱚ ᱟᱨ ᱵᱟᱨ ᱦᱚᱲ ᱜᱟᱱ ᱡᱚᱲᱟᱣ ᱫᱟᱲᱮᱭᱟᱠᱚᱣᱟᱢ, ᱠᱷᱩᱵ ᱡᱳᱨ ᱯᱩᱱ ᱦᱚᱲ ᱥᱮ ᱢᱚᱬᱮ ᱦᱚᱲ ᱜᱟᱱ ᱠᱚᱢᱤᱴᱤ ᱫᱚᱦᱚ ᱫᱟᱲᱮᱭᱟᱠᱚᱣᱟᱢ, ᱚᱱᱠᱟ ᱢᱮᱱ ᱠᱟᱣᱫᱤᱧᱟ ᱠᱚ᱾ ᱟᱪᱪᱷᱟ, ᱱᱩᱠᱩ ᱠᱚᱢᱤᱴᱤ ᱠᱚ ᱛᱟᱦᱮᱱᱟ, ᱱᱩᱠᱩ ᱟᱯᱟᱛᱚᱛᱚ ᱯᱚᱨᱚᱵᱚᱨᱛᱤ ᱠᱟᱞᱮ ᱠᱟᱜᱚᱡᱽ ᱯᱚᱛᱨᱚ ᱡᱚᱛᱚ ᱦᱟᱸᱜ ᱠᱩᱞ ᱟᱠᱚ ᱦᱩᱭᱩᱜᱼᱟ᱾ ᱥᱟᱱᱟᱢ ᱠᱩᱞ ᱟᱠᱚᱣᱟ ᱠᱚ, ᱚᱱᱟ ᱫᱚ ᱢᱚᱴᱟᱢᱩᱴᱤ ᱦᱟᱸᱜ ᱯᱚᱨᱮ ᱡᱚᱠᱷᱚᱱ ᱟᱵᱚ ᱢᱚᱴᱟᱢᱩᱴᱤ ᱟᱯᱟᱛᱚᱛᱚ ᱟᱢ ᱥᱟᱱᱟᱢ ᱡᱚᱢᱟᱭ ᱢᱮ, ᱩᱱᱠᱩ ᱥᱚᱸᱜᱮ ᱥᱟᱱᱟᱢ ᱨᱚᱲ ᱢᱮ, ᱛᱟᱭᱚᱢ ᱛᱮ ᱦᱟᱱᱟ ᱤᱭᱩᱱᱤᱵᱷᱟᱨᱥᱤᱴᱤ ᱠᱷᱚᱱ ᱠᱟᱜᱚᱡᱽ ᱯᱚᱛᱨᱚ ᱪᱟᱞᱟᱜᱼᱟ, ᱛᱟᱭᱚᱢ ᱛᱮ ᱦᱟᱸᱜ ᱠᱚᱢᱤᱴᱤ ᱧᱩᱛᱩᱢ ᱛᱮ ᱛᱟᱭᱚᱢ ᱛᱮ ᱪᱟᱞᱟᱜᱼᱟ ᱚᱱᱟ ᱠᱚᱫᱚ᱾ ᱱᱤᱭᱟᱹ ᱫᱚ ᱯᱩᱨᱟᱹ ᱤᱧ ᱫᱟᱭᱤᱛᱛᱚ ᱮᱢ ᱠᱟᱹᱫᱤᱧᱟ ᱠᱚ, ᱟᱯᱟᱛᱚᱛᱚ ᱟᱢ ᱫᱚ ᱥᱤᱞᱮᱵᱟᱥ ᱡᱚᱢᱟᱭ ᱢᱮ, ᱟᱢ ᱱᱤᱡᱮᱨ ᱢᱚᱛᱚ ᱠᱚᱢᱤᱴᱤ ᱜᱚᱴᱷᱚᱱ ᱢᱮ, ᱟᱨ ᱢᱤᱱᱤᱢᱟᱢ ᱵᱟᱨᱭᱟ ᱤᱭᱩᱱᱤᱵᱷᱟᱨᱥᱤᱴᱤ ᱥᱮ ᱯᱮᱭᱟ ᱤᱭᱩᱱᱤᱵᱷᱟᱨᱥᱤᱴᱤ ᱫᱚᱦᱚ ᱠᱚᱣᱟᱢ, ᱢᱚᱴᱟᱢᱩᱴᱤ ᱫᱚᱦᱚ ᱠᱟᱛᱮ ᱟᱢᱟᱜ ᱱᱤᱭᱟᱹ ᱯᱩᱨᱟᱹ ᱥᱟᱫᱷᱤᱱ ᱛᱟᱦᱮᱱ ᱠᱟᱱ ᱛᱟᱢᱟ᱾ ᱟᱨ ᱱᱤᱭᱟᱹ ᱫᱚᱦᱚᱭ ᱢᱮ᱾ ᱟᱨ ᱱᱤᱭᱟᱹ ᱦᱩᱭᱱᱟ ᱠᱚᱢᱤᱴᱤ ᱜᱚᱴᱷᱚᱱ ᱱᱤᱭᱟᱹ ᱠᱟᱠᱷᱟᱱ ᱛᱮ᱾ ᱟᱨ ᱚᱠᱟᱴᱟᱜ ᱟᱵᱚ ᱥᱤᱞᱮᱵᱟᱥ ᱛᱟᱦᱮᱸ ᱠᱟᱱ ᱛᱟᱵᱚᱱᱟ, ᱥᱤᱞᱮᱵᱟᱥ ᱫᱚ ᱤᱧ ᱦᱚᱸ ᱢᱮᱱᱫᱟᱹᱧ ᱤᱱᱟᱹᱜ ᱵᱷᱟᱨᱤ ᱫᱚ ᱵᱟᱝ, ᱦᱟᱞᱠᱟ ᱢᱟᱪᱷᱟ ᱛᱟᱦᱮᱸ ᱦᱚᱪᱚᱣᱟ᱾ ᱡᱮᱦᱮᱛᱩ ᱯᱨᱚᱛᱷᱚᱢ ᱥᱟᱨᱴᱤᱯᱷᱤᱠᱮᱴ ᱠᱳᱨᱥ ᱦᱩᱭᱩᱜ ᱠᱟᱱᱟ, ᱟᱨ ᱡᱮᱦᱮᱛᱩ ᱟᱵᱚ ᱱᱚᱨᱫᱟᱨᱱ ᱡᱳᱱ ᱨᱮᱱ ᱜᱤᱫᱽᱨᱟᱹ ᱤᱱᱟᱹᱜ ᱵᱟᱠᱚ ᱥᱮᱬᱟᱣᱟ ᱠᱚ ᱚᱞᱪᱤᱠᱤ ᱠᱟᱱ ᱤᱭᱟᱹᱛᱮ, ᱚᱱᱟᱛᱮ ᱡᱟᱛᱮ ᱩᱱᱠᱩ ᱡᱟᱛᱮ ᱪᱟᱯ ᱵᱟᱝ ᱦᱩᱭᱩᱜ ᱛᱟᱠᱚ, ᱚᱱᱠᱟ ᱥᱤᱞᱮᱵᱟᱥ ᱛᱮ ᱵᱮᱱᱟᱣ ᱟᱵᱚᱱ᱾ ᱛᱟᱨᱯᱚᱨ ᱱᱟ ᱦᱚᱭ ᱢᱚᱰᱤᱯᱷᱟᱭ ᱛᱮᱵᱚᱱ ᱵᱟᱲᱦᱟᱣ ᱤᱫᱤᱭᱟᱵᱚᱱ ᱦᱟᱸᱜ᱾ ᱟᱫᱚ ᱪᱤᱠᱤ, ᱯᱟᱹᱨᱥᱤ, ᱨᱚᱱᱚᱲ, ᱞᱟᱠᱪᱟᱨ, ᱥᱟᱶᱦᱮᱫ, ᱡᱟᱹᱥᱛᱤ ᱵᱚ ᱫᱚᱦᱚ, ᱢᱚᱴᱟᱢᱩᱴᱤ ᱯᱨᱟᱛᱷᱚᱢᱤᱠ ᱞᱮᱵᱮᱞ ᱫᱚᱦᱚᱭᱟᱵᱚᱱ, ᱡᱟᱛᱮ ᱡᱚᱛᱚ ᱜᱤᱫᱽᱨᱟᱹ ᱠᱚ ᱥᱮᱬᱟ ᱫᱟᱲᱮᱭᱟᱜ ᱠᱚ᱾ ᱠᱟᱨᱚᱱ ᱥᱩᱫᱷᱩ ᱵᱟᱝᱞᱟ ᱫᱚ ᱵᱟᱝ, ᱥᱩᱫᱷᱩ ᱦᱚᱲ, ᱟᱵᱚ ᱥᱟᱱᱛᱟᱞᱤ ᱫᱚ ᱵᱟᱝ, ᱮᱴᱟᱜ ᱰᱤᱯᱟᱨᱴᱢᱮᱱᱴ ᱜᱤᱫᱽᱨᱟᱹ ᱠᱚ ᱡᱟᱛᱮ ᱠᱚ ᱱᱤᱭᱟᱹ ᱥᱮᱫ ᱠᱚ ᱴᱟᱱᱟᱣ ᱦᱤᱡᱩᱜ ᱢᱟ᱾ ᱯᱨᱚᱛᱛᱮᱠᱟᱜ ᱤᱭᱟᱹᱛᱮ ᱥᱤᱞᱮᱵᱟᱥ, ᱚᱱᱟ ᱮᱢᱚᱱ ᱡᱚᱛᱚ ᱦᱚᱲᱟᱜ ᱥᱟᱢᱱᱮ ᱨᱮᱜᱮ ᱵᱚᱱ ᱥᱤᱞᱮᱵᱟᱥ ᱵᱚᱱ ᱵᱮᱱᱟᱣᱟ᱾ ᱤᱱᱟᱹᱜᱮ ᱨᱚᱲ ᱫᱚ᱾ ᱟᱪᱪᱷᱟ, ᱥᱟᱨᱦᱟᱣ ᱜᱮ᱾ ᱛᱟᱞᱩ ᱵᱟᱹᱵᱩ ᱦᱚᱸᱭ ᱞᱟᱹᱭᱟᱫ ᱵᱚᱱᱟᱭ, ᱡᱟᱦᱟᱸ ᱠᱚ ᱱᱚᱰᱮ ᱦᱟᱸᱜ ᱠᱚᱱᱯᱷᱤᱭᱩᱡᱽ ᱵᱚᱱ ᱛᱟᱦᱮᱸ ᱠᱟᱱᱟ, ᱚᱱᱟ ᱩᱱᱤ ᱟᱨᱦᱚᱸᱭ ᱠᱞᱤᱭᱟᱨ ᱠᱮᱫ ᱵᱚᱱᱟ, ᱡᱟᱦᱟᱸ ᱫᱚ ᱟᱵᱚ ᱟᱡ ᱪᱮᱛᱟᱱ ᱨᱮᱜᱮ ᱢᱚᱴᱟᱢᱩᱴᱤ ᱤᱭᱩᱱᱤᱵᱷᱟᱨᱥᱤᱴᱤ ᱴᱳᱴᱟᱞᱤ ᱠᱚ ᱮᱢ ᱠᱟᱣᱫᱮᱭᱟ ᱫᱟᱭᱵᱷᱟᱨ, ᱚᱠᱟ ᱞᱮᱠᱟᱛᱮ ᱟᱡ ᱮ ᱥᱟᱡᱟᱣᱟᱭ ᱥᱟᱯᱲᱟᱣᱟᱭ, ᱩᱱᱠᱩ ᱫᱚ ᱥᱤᱞᱮᱵᱟᱥ ᱫᱚᱨᱠᱟᱨ ᱪᱟᱹᱞᱩ ᱞᱟᱹᱜᱤᱫ ᱛᱮ᱾ ᱟᱫᱚ ᱚᱱᱟ ᱞᱮᱠᱟᱛᱮ ᱱᱚᱰᱮ ᱦᱟᱸᱜ ᱡᱟᱦᱟᱸ ᱠᱨᱮᱰᱤᱴ ᱨᱮᱭᱟᱜ ᱠᱟᱛᱷᱟ, ᱚᱱᱟ ᱠᱞᱤᱭᱟᱨ ᱦᱩᱭᱱᱟ, ᱡᱟᱦᱟᱸ ᱥᱴᱮᱱᱰᱟᱨᱰ ᱠᱨᱮᱰᱤᱴ ᱟᱨᱠᱤ, ᱚᱱᱟ ᱜᱮ ᱛᱟᱦᱮᱱ ᱡᱟᱹᱨᱩᱲ ᱢᱤᱱᱤᱢᱟᱢ᱾ ᱟᱨ ᱚᱱᱟ ᱥᱟᱶᱛᱮ ᱡᱟᱦᱟᱸ ᱫᱚ ᱥᱤᱞᱮᱵᱟᱥ ᱠᱚᱢᱤᱴᱤ ᱨᱮᱭᱟᱜ ᱠᱟᱛᱷᱟ ᱦᱟᱸᱜ ᱡᱟᱦᱟᱸ ᱨᱚᱲᱚᱜᱚᱜ ᱠᱟᱱ ᱛᱟᱦᱮᱸᱫ, ᱟᱫᱚ ᱚᱱᱟ ᱛᱟᱦᱚᱞᱮ ᱟᱵᱚ ᱚᱱᱟ ᱠᱚᱢᱤᱴᱤ ᱦᱚᱸ ᱛᱤᱦᱤᱧ ᱵᱚᱱ ᱠᱚᱨᱟᱣ ᱜᱚᱫ ᱠᱟᱜ ᱠᱷᱟᱱ ᱫᱚ ᱦᱚᱭᱛᱳ ᱴᱷᱤᱠ ᱠᱚᱜᱼᱟ᱾ ᱥᱮ ᱚᱱᱟ ᱴᱤᱥᱤ ᱫᱟ ᱥᱚᱸᱜᱮ ᱱᱟᱥᱮᱧ ᱠᱩᱞᱤ ᱡᱚᱝᱚᱜ ᱠᱟᱱᱟ ᱟᱨᱠᱤ᱾ ᱴᱤᱥᱤ ᱫᱟ᱾ ᱦᱮᱞᱳ᱾ ᱦᱮᱸ, ᱱᱟᱥᱮᱱᱟᱜ ᱞᱟᱹᱭᱟᱜ ᱢᱮ᱾ ᱟᱫᱚ ᱠᱟᱛᱷᱟ ᱫᱚ ᱦᱩᱭᱩᱜ ᱠᱟᱱᱟ, ᱱᱚᱣᱟ ᱫᱚ ᱫᱟᱞᱩ ᱵᱟᱹᱵᱩ ᱡᱟᱦᱟᱸ ᱞᱮᱠᱟᱭ ᱞᱟᱹᱭ ᱠᱮᱫᱟ, ᱚᱸᱰᱮ ᱫᱚ ᱤᱭᱩᱱᱤᱵᱷᱟᱨᱥᱤᱴᱤ ᱨᱮᱱ ᱛᱚ ᱠᱚ ᱛᱟᱦᱮᱱᱟ ᱥᱤᱞᱮᱵᱟᱥ ᱨᱮᱫᱚ᱾ ᱟᱫᱚ ᱚᱱᱟ ᱪᱷᱟᱲᱟ ᱡᱩᱫᱤ ᱢᱤᱫ ᱵᱟᱨ ᱦᱚᱲ ᱟᱵᱚ ᱜᱟᱶᱛᱟ ᱯᱟᱦᱴᱟ ᱠᱷᱚᱱ ᱠᱚ ᱪᱟᱞᱟᱣ ᱫᱟᱲᱮᱭᱟᱜᱼᱟ, ᱚᱱᱟ ᱫᱚ ᱛᱟᱞᱩ ᱵᱟᱹᱵᱩᱭ ᱵᱟᱲᱟᱭᱟ ᱪᱮᱫ ᱞᱮᱠᱟ ᱵᱮᱯᱟᱨ ᱥᱮᱯᱟᱨ, ᱚᱱᱟ ᱫᱚ ᱪᱮᱫ ᱠᱚ ᱞᱟᱹᱭ ᱠᱟᱣᱫᱮᱭᱟ ᱠᱚ᱾ ᱡᱟᱭᱦᱳᱠ, ᱤᱧᱟᱹᱜ ᱫᱚ ᱠᱟᱛᱷᱟ ᱫᱚ ᱱᱚᱣᱟ ᱠᱟᱱᱟ, ᱱᱩᱠᱩ ᱤᱭᱩᱱᱤᱵᱷᱟᱨᱥᱤᱴᱤ ᱨᱮᱱ ᱯᱨᱚᱯᱷᱮᱥᱟᱨ ᱠᱚ ᱡᱟᱦᱟᱸᱭ ᱠᱚ ᱢᱮᱱᱟᱜ ᱠᱚ ᱛᱟᱵᱚᱱᱟ, ᱩᱱᱠᱩ ᱠᱚ ᱛᱟᱦᱮᱱ ᱛᱟᱵᱚᱱᱟ ᱠᱚ, ᱟᱨ ᱡᱩᱫᱤ ᱢᱤᱫ ᱵᱟᱨ ᱦᱚᱲ ᱟᱵᱚ ᱠᱚ ᱛᱟᱦᱮᱱ ᱠᱷᱟᱱ, ᱚᱱᱟ ᱥᱩᱨ ᱠᱚᱨᱮ ᱱᱟᱯᱟᱭᱚᱜᱼᱟ ᱟᱨᱠᱤ᱾ ᱱᱚᱣᱟ ᱠᱟᱛᱷᱟ ᱜᱮ ᱤᱧᱟᱹᱜ ᱫᱚ ᱟᱨᱠᱤ᱾ ᱱᱚᱝᱠᱟ ᱜᱮ ᱜᱟᱞᱢᱟᱨᱟᱣ ᱠᱟᱛᱮ